ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱵᱤᱴᱤ ᱛᱮᱦᱮᱧ ᱫᱚᱭ ᱥᱮᱴᱮᱨ ᱟᱠᱟᱱᱟᱭ᱾ ᱵᱤᱴᱤᱢ ᱡᱚᱦᱟᱨ ᱠᱮᱜᱼᱟ? ᱫᱩᱥᱨᱟᱹ ᱡᱚᱦᱟᱨ ᱢᱮ᱾ ᱦᱚᱸ, ᱵᱤᱴᱤ ᱦᱚᱸᱭ ᱡᱚᱦᱟᱨ ᱠᱮᱜᱼᱟᱭ᱾ ᱡᱚᱦᱟᱨ᱾ ᱛᱚ ᱪᱮᱫ ᱠᱚ ᱠᱚᱢᱮᱱᱴ ᱥᱮᱴᱮᱨ ᱟᱠᱟᱱᱟ ᱚᱱᱟ ᱠᱚᱵᱚᱱ ᱧᱮᱞ ᱜᱚᱫ ᱞᱮᱜᱮ, ᱚᱠᱛᱚ ᱵᱟᱝ ᱵᱤᱞᱚᱢ ᱠᱟᱛᱮᱫ᱾ ᱱᱚᱣᱟ ᱮᱯᱤᱥᱳᱰ ᱫᱚ ᱦᱩᱭᱩᱜ ᱠᱟᱱᱟ 124 ᱮᱯᱤᱥᱳᱰ᱾ ᱟᱪᱪᱷᱟ, ᱡᱚᱥᱩ ᱢᱟᱨᱰᱤ, ᱜᱩᱰ ᱢᱚᱨᱱᱤᱝ ᱵᱤ ᱮᱥ ᱫᱟ, ᱥᱟᱹᱜᱩᱱ ᱥᱮᱛᱟᱜ ᱠᱤᱱ ᱞᱟᱹᱭ ᱥᱚᱫᱚᱨ ᱥᱟᱹᱜᱩᱱ ᱥᱮᱛᱟᱜ, ᱟᱹᱰᱤ ᱟᱹᱰᱤ ᱥᱟᱨᱦᱟᱣ᱾ ᱟᱪᱪᱷᱟ, ᱛᱚᱜᱨᱟᱢ ᱥᱚᱢᱟᱡᱽ, ᱵᱤ ᱮᱥ ᱜᱚᱢᱠᱮ ᱡᱚᱦᱟᱨ, ᱵᱟᱦᱟᱫᱩᱨ ᱵᱟᱹᱦᱩ ᱢᱤᱞᱚᱱ ᱚᱡᱷᱟ ᱟᱹᱰᱤ ᱱᱟᱯᱟᱭ ᱥᱟᱨᱦᱟᱣ, ᱥᱟᱱᱰᱮ ᱛᱟᱞᱟᱨᱮ ᱢᱤᱞᱚᱜ ᱦᱚᱸ, ᱵᱟᱹᱦᱩ ᱢᱤᱞᱚᱱ ᱚᱡᱷᱟ ᱟᱹᱰᱤ ᱟᱹᱰᱤ ᱱᱟᱯᱟᱭ ᱥᱟᱨᱦᱟᱣ ᱥᱟᱱᱰᱮ ᱛᱟᱞᱟᱨᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱟᱨ ᱰᱤᱡᱮ ᱥᱚᱨᱮᱱ ᱫᱟᱫᱟ, ᱵᱷᱮᱨᱤ ᱜᱩᱰ ᱨᱤᱯᱞᱟᱭ ᱵᱷᱤᱰᱤᱭᱳ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱫᱩᱨᱜᱤ ᱦᱟᱸᱥᱫᱟ, ᱟᱹᱰᱤ ᱟᱹᱰᱤ ᱥᱟᱨᱦᱟᱣ ᱵᱟᱦᱟᱫᱩᱨ ᱫᱟ ᱟᱨ ᱥᱟᱱᱟᱢ ᱠᱚᱜᱮ ᱥᱚᱱᱰᱮ ᱛᱮᱞᱟ ᱟᱢ ᱞᱟᱹᱜᱤᱫ ᱛᱮ ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱥᱟᱨᱦᱟᱣ᱾ ᱫᱷᱟᱱᱚ ᱦᱟᱸᱥᱫᱟ ᱦᱤᱨᱳ, ᱳᱠᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱢᱤᱥᱴᱟᱨ ᱥᱚᱨᱠᱟᱨ, ᱤᱧ ᱦᱚᱸ ᱳᱭᱮᱥᱴ ᱵᱮᱝᱜᱚᱞ ᱠᱷᱚᱱ, ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱮᱜᱷᱨᱟᱭ ᱴᱩᱰᱩ, ᱟᱹᱰᱤ ᱟᱹᱰᱤ ᱥᱟᱨᱦᱟᱣ᱾ ᱵᱟᱦᱟᱫᱩᱨ ᱜᱚᱢᱠᱮ, ᱟᱹᱞᱤᱧᱟᱜ ᱠᱚᱢᱮᱱᱴ ᱨᱤᱯᱞᱟᱭ ᱞᱟᱹᱜᱤᱫ ᱳᱭᱮᱥᱴ ᱵᱮᱝᱜᱚᱞ ᱠᱷᱚᱱ ᱡᱚᱦᱟᱨ ᱜᱮ᱾ ᱡᱚᱦᱟᱨ ᱜᱮ᱾ ᱡᱚᱦᱟᱨ ᱢᱮ ᱵᱤᱴᱤ᱾ ᱡᱚᱦᱟᱨ᱾ ᱥᱤᱵᱞᱟᱞ ᱦᱮᱢᱵᱨᱚᱢ, ᱥᱤᱵᱞᱟᱞ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱦᱟᱫᱩᱨ ᱫᱟ ᱠᱚᱢᱮᱱᱴ ᱯᱟᱲᱦᱟᱣ ᱟᱹᱰᱤ ᱱᱟᱯᱟᱭ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱞᱟᱢᱨᱟᱭ ᱢᱩᱨᱢᱩ, ᱱᱚᱰᱮ ᱵᱟᱦᱟᱫᱩᱨ ᱜᱚᱢᱠᱮ, ᱵᱤᱴᱤ ᱦᱚᱸ ᱠᱚᱢᱮᱰᱤ ᱵᱷᱤᱰᱤᱭᱳ ᱨᱮ ᱢᱮᱥᱟᱭ ᱵᱤᱱ, ᱤᱧ ᱜᱮ ᱞᱟᱢᱨᱟᱭ ᱢᱩᱨᱢᱩ, ᱵᱮᱛᱨᱚᱱᱰᱤ ᱢᱚᱭᱩᱨᱵᱷᱚᱸᱡᱽ ᱠᱷᱚᱱᱤᱧ ᱞᱟᱹᱭᱮᱜᱼᱟ᱾ ᱞᱟᱸᱫᱟ ᱠᱮᱜᱼᱟᱭ, ᱞᱟᱸᱫᱟ ᱠᱮᱜᱼᱟᱭ, ᱟᱢᱟᱜ ᱠᱚᱢᱮᱰᱤ ᱵᱷᱤᱰᱤᱭᱳ ᱨᱮ ᱢᱮᱥᱟ ᱠᱚ ᱞᱟᱹᱭᱮᱜᱼᱟ᱾ ᱰᱟᱭᱞᱚᱜᱽ ᱢᱮᱥᱮ ᱢᱤᱫᱴᱟᱝ, ᱰᱟᱭᱞᱚᱜᱽ ᱠᱚ ᱢᱮᱥᱟ᱾ ᱪᱩᱯ᱾ ᱪᱩᱯ᱾ ᱟᱢ ᱫᱚᱢ ᱚᱠᱚᱭ ᱠᱟᱱᱟ? ᱦᱮᱸ? ᱟᱢ ᱫᱚᱢ ᱚᱠᱚᱭ ᱠᱟᱱᱟ? ᱵᱟᱦᱟᱨᱟᱱᱤ᱾ ᱮᱭ ᱥᱟᱲᱟ, ᱟᱢ ᱫᱚᱢ ᱚᱠᱚᱭ ᱠᱟᱱᱟ? ᱞᱟᱹᱭᱮᱜᱼᱟ ᱵᱟᱦᱟᱨᱟᱱᱤ᱾ ᱟᱢ ᱫᱚᱢ, ᱚᱱᱠᱟ ᱰᱟᱭᱞᱚᱜᱽ ᱢᱮ, ᱟᱢ ᱫᱚᱢ ᱚᱠᱚᱭ ᱠᱟᱱᱟ? ᱞᱟᱹᱭ ᱢᱮ᱾ ᱵᱟᱹᱵᱩ᱾ ᱦᱮᱸ? ᱵᱟᱹᱵᱩ᱾ ᱮᱭ ᱥᱟᱲᱟ, ᱦᱟᱹᱱᱤ ᱮᱴᱟᱜ ᱮᱴᱟᱜᱟᱜ ᱮ ᱰᱟᱭᱞᱚᱜᱽ ᱮ᱾ ᱟᱢ ᱫᱚ ᱵᱟᱹᱧ ᱢᱮᱛᱟᱢ ᱠᱟᱱᱟ, ᱢᱟᱱᱮ ᱰᱟᱭᱞᱚᱜᱽ ᱟᱠᱚ ᱢᱮ᱾ ᱞᱟᱹᱭ ᱢᱮ᱾ ᱫᱤᱥᱚᱢ ᱦᱚᱲ᱾ ᱟᱢ ᱫᱚᱢ ᱚᱠᱚᱭ ᱠᱟᱱᱟ? ᱟᱢ ᱫᱚᱢ ᱚᱠᱚᱭ ᱠᱟᱱᱟ? ᱪᱩᱯᱟᱹ ᱪᱩᱯᱟᱹ᱾ ᱪᱩᱯᱟᱹ ᱪᱩᱯᱟᱹ᱾ ᱠᱷᱟᱹᱞᱤ ᱪᱮᱫ ᱤᱧ ᱢᱮᱛᱟᱭᱟ ᱱᱩᱭ? ᱞᱟᱹᱭ ᱢᱮ, ᱟᱢ ᱫᱚᱢ ᱚᱠᱚᱭ ᱠᱟᱱᱟ? ᱟᱢ ᱫᱚ ᱚᱠᱚᱭ? ᱞᱟᱹᱭ ᱢᱮ᱾ ᱢᱟ᱾ ᱟᱢ, ᱦᱳᱭ, ᱟᱢ ᱫᱚ ᱰᱟᱭᱞᱚᱜᱽ ᱵᱟᱢ ᱞᱟᱹᱭ ᱫᱟ᱾ ᱵᱟᱢ ᱢᱮᱥᱟ ᱫᱟᱲᱮᱭᱟᱜᱼᱟ ᱛᱚᱵᱮ᱾ ᱞᱟᱢᱨᱟᱭ ᱢᱩᱨᱢᱩ, ᱵᱟᱦᱟᱫᱩᱨ ᱜᱚᱢᱠᱮ, ᱢᱮᱴᱨᱤᱠ ᱯᱷᱮᱞ ᱵᱤᱥᱚᱭ ᱛᱮ ᱢᱤᱫᱴᱟᱝ ᱠᱚᱢᱮᱰᱤ ᱵᱷᱤᱰᱤᱭᱳ ᱟᱹᱜᱩᱭ ᱵᱤᱱ᱾ ᱤᱧ ᱞᱟᱢᱨᱟᱭ ᱢᱩᱨᱢᱩ, ᱵᱮᱛᱱᱩᱰᱤ, ᱢᱚᱭᱩᱨᱵᱷᱚᱸᱡᱽ ᱠᱷᱚᱱᱤᱧ ᱞᱟᱹᱭ᱾ ᱟᱹᱰᱤ ᱟᱹᱰᱤ ᱥᱟᱨᱦᱟᱣ᱾ ᱱᱚᱣᱟ ᱵᱟᱨᱮᱛᱮ ᱯᱩᱨᱟᱹ ᱵᱷᱤᱰᱤᱭᱳ ᱨᱤᱞᱤᱡᱽ ᱟᱠᱟᱱᱟ, ᱧᱮᱞ ᱫᱟᱲᱮᱭᱟᱜ ᱛᱟᱵᱚᱱᱟᱯᱮ᱾ ᱥᱩᱢᱤᱛ ᱢᱟᱹᱡᱷᱤ, ᱵᱟᱦᱟᱫᱩᱨ ᱫᱟ, ᱚᱡᱚᱭ ᱫᱟᱫᱟ ᱫᱚ ᱚᱠᱟ ᱦᱤᱞᱳᱜ ᱥᱮᱱ ᱟᱠᱟᱱᱟᱭ? ᱚᱠᱟ ᱦᱤᱞᱳᱜ ᱮ ᱥᱮᱱ ᱟᱠᱟᱱᱟᱭ? ᱦᱚᱸ, ᱚᱠᱟ ᱦᱤᱞᱳᱜ ᱤᱧ ᱞᱟᱹᱭᱟ, ᱛᱤᱥᱚᱜ ᱮᱠᱡᱟᱢ ᱪᱟᱵᱟᱭᱮᱱ ᱛᱟᱠᱚᱣᱟ, ᱜᱨᱮᱡᱩᱭᱮᱥᱚᱱ ᱮᱠᱡᱟᱢ᱾ ᱩᱱᱤ ᱫᱚ ᱜᱨᱮᱡᱩᱭᱮᱥᱚᱱ ᱮᱠᱡᱟᱢ ᱪᱟᱵᱟ ᱯᱚᱨᱮ ᱦᱮᱡ ᱟᱠᱟᱱᱟᱭ, ᱢᱟᱱᱮ +3 ᱥᱮᱠᱮᱱᱰ ᱤᱭᱟᱨ ᱮᱠᱡᱟᱢ ᱛᱤᱥᱚᱜ, 27 ᱛᱟᱹᱨᱤᱠᱷ ᱥᱮ 28 ᱛᱟᱹᱨᱤᱠᱷ, ᱡᱟᱭᱦᱳᱠ 30 ᱛᱟᱹᱨᱤᱠᱷ ᱵᱟᱹᱧ ᱵᱟᱲᱟᱭᱟ, 24 ᱛᱟᱹᱨᱤᱠᱷ ᱠᱷᱚᱱ ᱥᱴᱟᱨᱴ ᱞᱮᱱᱟ ᱪᱮᱫ ᱪᱚᱝ, ᱚᱱᱟ ᱪᱟᱵᱟ ᱠᱟᱛᱮ ᱦᱮᱡ ᱞᱮᱱᱟᱭ᱾ ᱥᱩᱢᱤᱛ ᱢᱟᱹᱡᱷᱤ, ᱵᱟᱦᱟᱫᱩᱨ ᱫᱟ, ᱚᱡᱚᱭ ᱫᱟ ᱦᱚᱸ ᱪᱟᱵᱟᱭᱮᱱᱟ᱾ ᱠᱟᱱᱦᱟᱭᱟ, ᱵᱮᱥ ᱫᱟ, ᱢᱤᱫ ᱠᱚᱢᱮᱰᱤ ᱵᱷᱤᱰᱤᱭᱳ ᱟᱹᱜᱩᱭ ᱵᱤᱱ, ᱥᱮᱛᱟᱜ ᱵᱟᱭ ᱵᱮᱥᱟ, ᱥᱮᱛᱟᱜ ᱵᱷᱩᱲᱚ ᱵᱟᱭ ᱵᱮᱥᱟ᱾ ᱥᱮᱛᱟᱜ ᱵᱷᱩᱲᱚ ᱵᱟᱭ ᱵᱮᱥᱟ᱾ ᱡᱟᱦᱳᱠ, ᱢᱤᱫᱴᱟᱝ ᱠᱚᱢᱮᱰᱤ ᱯᱟᱞᱮ ᱴᱟᱭᱴᱮᱞ ᱦᱟᱸᱜ ᱠᱤᱱ ᱚᱞ ᱠᱟᱜᱼᱟ᱾ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱟᱹᱰᱤ ᱥᱟᱨᱦᱟᱣ ᱜᱮ᱾ ᱟᱪᱪᱷᱟ, ᱱᱚᱣᱟ ᱫᱚ ᱛᱟᱦᱮᱸᱭᱮᱱᱟ, ᱡᱚ ᱡᱟᱦᱟᱸ ᱵᱷᱤᱰᱤᱭᱳ ᱦᱟᱸᱜ ᱞᱮ ᱟᱲᱟᱜ ᱞᱮᱜᱼᱟ, ᱥᱚᱸᱰᱮ ᱛᱟᱞᱟ ᱵᱷᱤᱰᱤᱭᱳ 123 ᱮᱯᱤᱥᱳᱰ, ᱚᱱᱟ ᱞᱟᱛᱟᱨ ᱨᱮ ᱡᱟᱦᱟᱸ ᱜᱮ ᱠᱚᱢᱮᱱᱴ ᱥᱮᱴᱮᱨ ᱞᱮᱱᱟ, ᱚᱱᱟ ᱞᱤᱧ ᱯᱟᱲᱦᱟᱣ ᱠᱮᱜᱼᱟ᱾ ᱱᱤᱛᱚᱜ ᱵᱚᱱ ᱪᱟᱞᱟᱜᱼᱟ ᱟᱨ ᱢᱤᱫᱴᱟᱝ ᱵᱷᱤᱰᱤᱭᱳ ᱥᱮᱱ᱾ ᱟᱨ ᱢᱤᱫᱴᱟᱝ ᱠᱚᱢᱮᱰᱤ ᱵᱷᱤᱰᱤᱭᱳ ᱥᱮᱱ ᱵᱚᱱ ᱪᱟᱞᱟᱜᱼᱟ ᱱᱤᱛᱚᱜ ᱫᱚ᱾ ᱦᱟᱯᱮ, ᱦᱟᱯᱮ᱾ ᱦᱟᱯᱮ, ᱦᱟᱯᱮ, ᱱᱟᱥᱮᱱᱟᱜ, ᱱᱟᱥᱮᱱᱟᱜ, ᱱᱟᱥᱮᱱᱟᱜ᱾ ᱟᱞᱚᱢ ᱞᱚᱜᱚᱱᱚᱜᱼᱟ, ᱟᱞᱚᱢ ᱠᱟᱞᱠᱟᱞᱟᱜᱼᱟ, ᱵᱩᱡᱷᱟᱹᱣ? ᱟᱞᱚᱢ ᱞᱚᱜᱚᱱᱚᱜᱼᱟ, ᱟᱞᱚᱢ ᱠᱟᱞᱠᱟᱞᱟᱜᱼᱟ᱾ ᱱᱤᱛᱟᱜ ᱢᱤᱫᱴᱟᱝ ᱵᱷᱤᱰᱤᱭᱳ, ᱢᱤᱫᱴᱟᱝ ᱵᱷᱤᱰᱤᱭᱳ, ᱚᱠᱟ ᱵᱷᱤᱰᱤᱭᱳ, ᱚᱠᱟ ᱵᱷᱤᱰᱤᱭᱳ? ᱵᱩᱞᱰᱩᱡᱚᱨ ᱰᱨᱟᱭᱵᱷᱟᱨ ᱢᱤᱫᱴᱟᱝ, ᱢᱮᱴᱨᱤᱠ ᱯᱷᱮᱞ ᱢᱤᱫᱴᱟᱝ, ᱥᱩᱢᱫᱤ ᱦᱚ, ᱥᱩᱢᱫᱤ ᱦᱚ ᱵᱚᱱ ᱧᱮᱞᱟ᱾ ᱥᱩᱢᱫᱤ ᱦᱚ ᱠᱟᱹᱴᱤᱡ ᱵᱚᱱ ᱧᱮᱞ ᱧᱚᱜ ᱞᱮᱜᱮ᱾ ᱥᱩᱢᱫᱤ ᱦᱚ ᱨᱮ 26ᱴᱤ ᱠᱚᱢᱮᱱᱴ ᱥᱮᱴᱮᱨ ᱟᱠᱟᱱᱟ᱾ ᱟᱪᱪᱷᱟ, ᱱᱚᱰᱮ ᱨᱟᱵᱠᱟ ᱦᱟᱠᱟᱞ, ᱱᱟᱭᱤᱥ᱾ ᱟᱹᱰᱤ ᱟᱹᱰᱤ ᱡᱟᱭᱟ ᱵᱟᱹᱵᱩ, ᱟᱹᱰᱤ ᱟᱹᱰᱤ ᱥᱟᱨᱦᱟᱣ᱾ ᱱᱮᱠᱥᱴ ᱵᱤᱠᱨᱚᱢ ᱢᱟᱨᱰᱤ, ᱵᱟᱦᱟᱫᱩᱨ ᱫᱟ, ᱪᱷᱳᱴᱩ ᱠᱨᱤᱭᱮᱥᱚᱱ, ᱪᱷᱳᱴᱩ ᱠᱨᱤᱭᱮᱥᱚᱱ᱾ ᱟᱫᱚ ᱠᱟᱛᱷᱟ ᱫᱚ ᱦᱩᱭᱩᱜ ᱠᱟᱱᱟ, ᱱᱮᱠᱥᱴ ᱵᱤᱠᱨᱚᱢ ᱢᱟᱨᱰᱤ, ᱚᱱᱟ ᱢᱟ ᱦᱟᱸᱜ ᱵᱟᱵᱚᱱ ᱩᱭᱦᱟᱹᱨ ᱠᱟᱜᱼᱟ, ᱢᱮᱱᱠᱷᱟᱱ ᱡᱮ ᱡᱟᱦᱟᱨ ᱡᱟᱭᱜᱟ ᱨᱮ ᱡᱷᱚᱛᱚ ᱦᱚᱲ ᱜᱮ ᱢᱮᱱᱟᱜ ᱵᱚᱱᱟ᱾ ᱩᱱᱠᱤᱱ ᱠᱤᱱ ᱛᱟᱦᱮᱸ ᱠᱟᱱᱟ, ᱩᱱᱠᱤᱱᱟᱜ ᱠᱟᱹᱢᱤ ᱫᱮᱠᱷᱟᱣ ᱠᱟᱛᱮᱫ ᱠᱤᱱ ᱪᱟᱞᱟᱣᱮᱱᱟ ᱱᱚᱣᱟ ᱫᱩᱱᱤᱭᱟᱹ ᱠᱷᱚᱡ᱾ ᱟᱨ ᱩᱱᱠᱤᱱᱟᱜ ᱡᱟᱭᱜᱟ ᱩᱱᱠᱤᱱ ᱵᱟᱠᱷᱨᱟ ᱴᱷᱤᱠ ᱛᱟᱦᱮᱸ ᱠᱟᱱᱟ᱾ ᱟᱹᱞᱤᱧ ᱫᱚ ᱟᱹᱞᱤᱧ ᱞᱮᱠᱟ ᱛᱮᱞᱤᱧ ᱵᱮᱱᱟᱜ ᱠᱟᱱᱟ, ᱟᱹᱞᱤᱧᱟᱜ ᱡᱟᱭᱜᱟ ᱨᱮ ᱟᱹᱞᱤᱧ᱾ ᱚᱱᱮ ᱚᱱᱠᱟ ᱠᱟᱛᱷᱟ, ᱚᱠᱚᱭ ᱥᱟᱞᱟᱜ ᱦᱚᱸ ᱵᱟᱵᱚᱱ ᱠᱚᱢᱯᱮᱭᱟᱨ ᱫᱟᱲᱮᱭᱟᱜᱼᱟ᱾ ᱮᱢ ᱢᱩᱨᱢᱩ, ᱱᱟᱭᱤᱥ ᱵᱟᱨ ᱥᱩᱢᱫᱤ, ᱱᱟᱭᱤᱥ ᱵᱟᱨ ᱥᱩᱢᱫᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱤᱱᱛᱟᱢᱚᱬᱤ ᱥᱚᱨᱮᱱ, ᱟᱹᱰᱤ ᱱᱟᱯᱟᱭ ᱠᱚᱢᱮᱰᱤ, ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱥᱟᱱᱟᱢ ᱠᱚ ᱟᱭᱢᱟ ᱟᱭᱢᱟ ᱥᱟᱨᱦᱟᱣ, ᱥᱟᱱᱟᱢ ᱠᱚ ᱟᱭᱢᱟ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱟᱱᱟ ᱤᱧ ᱫᱚ᱾ ᱟᱢ ᱫᱚ ᱱᱚᱰᱮ ᱦᱟᱸᱰᱮ ᱠᱚᱢᱮᱱᱴ ᱵᱟᱝ ᱯᱟᱲᱦᱟᱣ ᱠᱟᱛᱮ ᱱᱟᱰᱮ ᱟᱡ ᱫᱚ ᱪᱮᱫ ᱠᱚᱭ ᱱᱚᱰᱮ᱾ ᱮᱭ, ᱱᱚᱰᱮ ᱫᱩᱲᱩᱵ ᱢᱮ᱾ ᱟᱞᱚᱢ ᱟᱬᱜᱚᱱᱟ ᱱᱤᱛ ᱫᱚ᱾ ᱞᱚᱠᱷᱢᱤ ᱦᱮᱢᱵᱨᱚᱢ, ᱦᱮᱸ, ᱥᱮᱨᱮᱧ ᱨᱮᱭᱟᱜ ᱨᱟᱦᱟ ᱟᱲᱟᱝ ᱟᱹᱰᱤ ᱵᱮᱥ ᱵᱩᱡᱷᱟᱹᱣᱱᱟ᱾ ᱪᱮᱞᱮ, ᱟᱹᱰᱤ ᱠᱩᱥᱤ ᱠᱚ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱦᱳ ᱠᱩᱥᱤ ᱠᱟᱜ ᱛᱟᱵᱚᱱᱟ᱾ ᱪᱷᱳᱴᱩ ᱠᱨᱤᱭᱮᱥᱚᱱ, ᱵᱤ ᱠᱚᱱᱴᱤᱱᱤᱭᱩ ᱫᱟᱫᱟ ᱟᱨ ᱦᱤᱞᱤ, ᱟᱹᱰᱤ ᱨᱟᱹᱥᱠᱟᱹ ᱜᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱨᱟᱹᱥᱠᱟᱹ ᱜᱮ, ᱞᱳᱠᱟᱞ ᱜᱮ᱾ ᱵᱟᱫᱩ ᱫᱟ, ᱠᱚᱪᱮᱯᱤᱭᱟᱹ ᱯᱨᱚᱰᱟᱠᱥᱚᱱ ᱨᱮᱱ ᱟᱨᱴᱤᱥᱴ ᱦᱚᱸ ᱟᱹᱜᱩ ᱧᱚᱜ ᱠᱚᱵᱤᱱ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱫᱚ ᱠᱟᱛᱷᱟ ᱱᱚᱝᱠᱟ ᱠᱟᱱᱟ, ᱟᱹᱞᱤᱧ ᱦᱚᱸ ᱨᱮᱜᱩᱞᱟᱨ ᱠᱚᱱᱴᱮᱱᱴ ᱞᱤᱧ ᱟᱲᱟᱜᱮᱜᱼᱟ, ᱩᱱᱠᱩ ᱦᱚᱸ ᱨᱮᱜᱩᱞᱟᱨ ᱠᱚᱱᱴᱮᱱᱴ ᱠᱚ ᱟᱲᱟᱜᱮᱜᱼᱟ᱾ ᱟᱫᱚ ᱟᱹᱞᱤᱧ ᱡᱟᱦᱟᱸ ᱛᱤᱱᱟᱹᱜ ᱫᱤᱱ ᱥᱩᱴᱤᱝ ᱞᱤᱧ ᱥᱤᱰᱩᱞᱮᱜᱼᱟ, ᱩᱱᱠᱩ ᱦᱚᱸ ᱤᱱᱟᱹᱜ ᱫᱤᱱ ᱥᱩᱴᱤᱝ ᱠᱚ ᱥᱤᱰᱩᱞᱮᱜᱼᱟ᱾ ᱡᱟᱦᱟᱸ ᱠᱷᱟᱹᱛᱤᱨ ᱟᱫᱚ ᱟᱞᱮ ᱵᱷᱤᱛᱤᱨ ᱨᱮ ᱢᱟᱱᱮ ᱥᱩᱴᱤᱝ, ᱢᱤᱫᱴᱟᱝ ᱡᱟᱭᱜᱟ ᱨᱮ ᱥᱩᱴᱤᱝ ᱴᱟ ᱵᱟᱭ ᱜᱟᱱᱚᱜ ᱠᱟᱱᱟ᱾ ᱟᱫᱚ ᱠᱤᱪᱷᱩ ᱜᱟᱱ ᱟᱨᱴᱤᱥᱴ ᱮᱠᱥᱪᱮᱧᱡᱽ ᱫᱚ ᱜᱟᱱᱚᱜᱼᱟ, ᱢᱮᱱᱠᱷᱟᱱ ᱢᱮᱱ ᱢᱮᱱ ᱟᱨᱴᱤᱥᱴ ᱮᱠᱥᱪᱮᱧᱡᱽ ᱫᱚ ᱵᱟᱭ ᱜᱟᱱᱚᱜᱼᱟ᱾ ᱪᱮᱫᱟᱜ ᱥᱮ ᱩᱱᱠᱩ ᱤᱫᱤ ᱠᱟᱛᱮᱫ ᱜᱮ ᱥᱩᱴᱤᱝ ᱦᱩᱭᱩᱜ ᱠᱟᱱᱟ᱾ ᱮᱱᱛᱮ ᱨᱮᱦᱚᱸ ᱟᱫᱚ ᱚᱱᱠᱟ ᱫᱟᱣ ᱵᱟᱝ ᱧᱟᱢ ᱟᱠᱟᱱᱟ᱾ ᱩᱱᱫᱤᱱ ᱞᱮᱠᱟ ᱢᱟ ᱴᱟᱭᱤᱢ ᱚᱠᱚᱭ ᱴᱷᱮᱡ ᱦᱚᱸ ᱵᱟᱹᱱᱩᱜᱼᱟ, ᱡᱚᱛᱚ ᱜᱮᱞᱮ ᱵᱤᱡᱤ ᱪᱟᱵᱟ ᱟᱠᱟᱱᱟ᱾ ᱧᱮᱞᱟᱵᱚᱱ᱾ ᱟᱪᱪᱷᱟ, ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱜᱮ ᱦᱩᱭ ᱟᱠᱟᱱᱟ, ᱟᱹᱰᱤ ᱟᱹᱰᱤ ᱥᱟᱨᱦᱟᱣ, ᱡᱚᱦᱟᱨ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱞᱚᱜᱚᱱ ᱞᱚᱜᱚᱱ᱾ ᱦᱟᱱᱛᱮ ᱪᱟᱞᱟᱣᱮᱱ ᱛᱮ ᱳᱠᱮ ᱪᱷᱩᱴᱟᱹᱣ ᱟᱠᱟᱱᱟ᱾ ᱯᱨᱚᱫᱷᱟᱱ ᱦᱟᱸᱥᱫᱟ, ᱟᱹᱰᱤ ᱱᱟᱯᱟᱭ ᱵᱷᱤᱰᱤᱭᱳ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ ᱨᱮ ᱵᱚᱨᱥᱟ ᱠᱷᱚᱸᱰᱮ ᱵᱟᱦᱟᱫᱩᱨ ᱫᱟ, ᱚᱱᱛᱚᱨ ᱢᱚᱱᱮ ᱠᱷᱚᱱ ᱨᱟᱹᱥᱠᱟᱹ ᱵᱩᱡᱷᱟᱹᱣᱮᱱᱟ, love you, I love you᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱪᱷᱳᱴᱩ ᱠᱨᱤᱭᱮᱥᱚᱱ, ᱚᱠᱚᱭ ᱠᱚᱯᱮ ᱢᱮᱱᱫᱟ ᱱᱮᱠᱥᱴ ᱵᱤᱠᱨᱚᱢ ᱢᱟᱨᱰᱤ ᱵᱟᱦᱟᱫᱩᱨ ᱫᱟ ᱠᱟᱱᱟᱭ? ᱪᱷᱳᱴᱩ ᱠᱨᱤᱭᱮᱥᱚᱱ, ᱟᱪᱪᱷᱟ, ᱵᱤᱠᱨᱚᱢ ᱢᱟᱨᱰᱤ ᱛᱤᱠᱤᱱᱟᱜ ᱜᱮ ᱦᱟᱸᱜ ᱠᱤᱱ ᱠᱚᱢᱮᱱᱴ ᱠᱟᱜᱼᱟ ᱟᱨᱦᱚᱸ᱾ ᱛᱚ ᱟᱫᱚ ᱚᱱᱟ ᱫᱚ ᱠᱚᱢᱮᱱᱴ ᱠᱟᱛᱮᱫ ᱵᱟᱰᱟᱭ ᱦᱚᱪᱚ ᱞᱤᱧ ᱯᱮ᱾ ᱟᱪᱪᱷᱟ, ᱥᱚᱢᱨᱟᱭ ᱠᱤᱥᱠᱩ, ᱟᱹᱰᱤ ᱱᱟᱯᱟᱭ ᱠᱚᱢᱮᱰᱤ, ᱥᱩᱯᱟᱨ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱩᱨᱜᱤ ᱦᱟᱸᱥᱫᱟ, ᱟᱹᱰᱤ ᱠᱚᱲᱟ ᱦᱩᱭ ᱟᱠᱟᱱᱟ ᱠᱚᱢᱮᱰᱤ ᱫᱚ, ᱟᱨ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱦᱳᱭ, ᱥᱟᱱᱛᱟᱞ ᱵᱞᱚᱜ, ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱦᱤᱨᱟᱞᱟᱞ ᱦᱟᱸᱥᱫᱟ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱪᱷᱳᱴᱩ ᱠᱨᱤᱭᱮᱥᱚᱱ, ᱟᱹᱰᱤ ᱢᱚᱡᱽ ᱫᱟᱫᱟ, ᱟᱨᱦᱚᱸ ᱠᱤᱱ ᱠᱚᱢᱮᱱᱴ ᱠᱮᱜᱼᱟ᱾ ᱟᱹᱰᱤ ᱟᱹᱰᱤ ᱥᱟᱨᱦᱟᱣ᱾ ᱵᱷᱟᱨᱛᱤ ᱥᱚᱨᱮᱱ, ᱡᱷᱟᱠᱟᱥ ᱠᱚᱢᱮᱰᱤ ᱦᱩᱭ ᱟᱠᱟᱱᱟ ᱫᱟᱫᱟ, ᱟᱹᱰᱤ ᱟᱹᱰᱤ ᱥᱟᱨᱦᱟᱣ᱾ ᱥᱩᱞᱳᱪᱚᱱᱟ ᱢᱩᱨᱢᱩ, ᱟᱹᱰᱤ ᱱᱟᱯᱟᱭ᱾ ᱟᱨ ᱵᱤᱨᱟ ᱴᱩᱰᱩ ᱚᱯᱷᱤᱥᱤᱭᱟᱞ, ᱱᱟᱭᱤᱥ ᱠᱚᱢᱮᱰᱤ᱾ ᱨᱟᱡᱽᱠᱤᱥᱳᱨ ᱢᱩᱨᱢᱩ, ᱟᱹᱰᱤ ᱟᱹᱰᱤ ᱥᱟᱨᱦᱟᱣ ᱵᱟᱦᱟᱫᱩᱨ ᱵᱟᱹᱵᱩ, ᱡᱚᱦᱟᱨ᱾ ᱟᱯᱮᱭᱟᱜ ᱥᱮᱨᱮᱧ ᱟᱸᱡᱚᱢ ᱛᱮ ᱟᱹᱞᱤᱧᱟᱜ ᱩᱞᱤ ᱫᱟᱜ ᱡᱚᱨᱚ ᱩᱛᱟᱹᱨ ᱮᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱡᱟᱦᱳ ᱠᱩᱥᱤ ᱠᱟᱜᱼᱟ ᱵᱤᱱ᱾ ᱥᱩᱱᱤᱞ ᱴᱩᱰᱩ, ᱟᱹᱰᱤ ᱱᱟᱯᱟᱭ ᱜᱮ᱾ ᱨᱚᱵᱤ ᱢᱩᱨᱢᱩ, ᱟᱹᱰᱤ ᱱᱟᱯᱟᱭ᱾ ᱥᱩᱞᱳᱪᱚᱱᱟ ᱢᱩᱨᱢᱩ, ᱟᱹᱰᱤ ᱱᱟᱯᱟᱭ᱾ ᱵᱩᱞ ᱵᱟᱞᱟ᱾ ᱜᱳᱞᱟᱯᱤ ᱢᱩᱨᱢᱩ, ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱟᱱᱮ ᱯᱨᱟᱭ ᱛᱚ ᱦᱟᱸᱜ ᱱᱚᱰᱮ, ᱡᱚᱦᱟᱨ ᱢᱮ, ᱡᱚᱦᱟᱨ ᱢᱮ᱾ ᱯᱨᱟᱭ ᱛᱚ ᱱᱚᱰᱮ ᱦᱟᱸᱜ ᱢᱟᱱᱮ ᱰᱚᱵᱚᱞ ᱴᱨᱤᱯᱚᱞ ᱠᱚ ᱠᱚᱢᱮᱱᱴ ᱠᱟᱜᱼᱟ ᱢᱤᱢᱤᱫᱴᱟᱝ ᱦᱚᱲ᱾ ᱟᱹᱰᱤ ᱟᱹᱰᱤ ᱥᱟᱨᱦᱟᱣ᱾ ᱮᱥ ᱠᱤᱥᱠᱩ, ᱵᱚᱦᱚᱜ ᱨᱮᱫᱚ ᱪᱮᱫ ᱠᱟᱱᱟ? ᱵᱚᱦᱚᱜ ᱨᱮᱫᱚ ᱪᱮᱫ ᱠᱟᱱᱟ? ᱴᱟᱠᱞᱟ ᱵᱚᱦᱚᱜ᱾ ᱴᱟᱠᱞᱟ ᱵᱚᱦᱚᱜ, ᱚᱱᱟ ᱫᱚ ᱡᱚᱛᱚ ᱞᱮ ᱴᱟᱠᱞᱟ ᱟᱠᱟᱱᱟ᱾ ᱟᱹᱰᱤ ᱟᱹᱰᱤ ᱥᱟᱨᱦᱟᱣ᱾ ᱠᱷᱟᱹᱨᱟᱹᱭ ᱵᱚᱦᱚᱜ ᱨᱮᱫᱚ᱾ ᱠᱷᱟᱹᱨᱟᱹᱭ ᱵᱚᱦᱚᱜ, ᱦᱳᱭ, ᱵᱚᱦᱚᱜ, ᱠᱷᱟᱹᱨᱟᱹᱭ ᱵᱚᱦᱚᱜ ᱠᱟᱱᱟ, ᱚᱱᱟ ᱫᱚ ᱠᱷᱟᱹᱨᱟᱹᱭ ᱠᱟᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱥᱟᱨᱦᱟᱣ᱾ ᱟᱪᱪᱷᱟ, ᱟᱨ ᱢᱤᱫᱴᱟᱝ ᱠᱚᱢᱮᱰᱤ ᱥᱮᱫ ᱵᱚᱱ ᱪᱟᱞᱟᱜᱼᱟ᱾ ᱢᱤᱫᱴᱟᱝ ᱱᱚᱰᱮ ᱟᱲᱟᱜ ᱦᱩᱭ ᱞᱮᱱᱟ, ᱱᱚᱣᱟ ᱦᱩᱭᱩᱜ ᱠᱟᱱᱟ ᱢᱮᱴᱨᱤᱠ ᱯᱷᱮᱞ᱾ ᱢᱮᱴᱨᱤᱠ ᱯᱷᱮᱞ ᱢᱤᱫᱴᱟᱝ ᱟᱲᱟᱜ ᱦᱩᱭ ᱞᱮᱱᱟ, ᱱᱚᱣᱟ ᱠᱟᱹᱴᱤᱡ ᱵᱚᱱ ᱧᱮᱞ ᱧᱚᱜ ᱞᱮᱜᱮ᱾ ᱪᱮᱫ ᱠᱚ ᱠᱚᱢᱮᱱᱴ ᱥᱮᱴᱮᱨ ᱟᱠᱟᱱᱟ᱾ ᱚᱢᱵᱤᱠᱟ ᱢᱟᱨᱰᱤ, awesome, super cute, amazing video. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱝᱠᱤ ᱪᱚᱯᱯᱤᱭᱟᱨ, ᱟᱹᱰᱤ ᱤᱱᱴᱟᱨᱮᱥᱴᱤᱝ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱮᱢ ᱢᱩᱨᱢᱩ, ᱟᱹᱰᱤ ᱢᱚᱡᱟ ᱵᱩᱡᱷᱟᱹᱣᱮᱱᱟ ᱠᱚᱢᱮᱰᱤ᱾ ᱢᱤᱞᱚᱱ ᱛᱤᱠᱤᱱᱟᱜ ᱯᱩᱨᱟᱹ ᱤᱫᱤ ᱠᱟᱛᱮᱫ ᱠᱚᱞᱮᱡᱽ ᱪᱟᱞᱟᱜ ᱥᱟᱱᱟᱭᱮᱫ ᱠᱤᱱᱟ᱾ ᱢᱤᱞᱚᱱ ᱛᱤᱠᱤᱱᱟᱜ ᱵᱩᱨᱟᱹ ᱤᱫᱤ ᱠᱟᱛᱮᱫ ᱠᱚᱞᱮᱡᱽ ᱪᱟᱞᱟᱜ ᱥᱟᱱᱟᱭᱮᱫ ᱠᱤᱱᱟ᱾ ᱟᱹᱰᱤ ᱟᱹᱰᱤ ᱥᱟᱨᱦᱟᱣ᱾ ᱟᱨᱚᱛᱤ ᱴᱩᱰᱩ, ᱱᱚᱨᱥᱟᱹᱰᱤ, ᱟᱹᱰᱤ ᱡᱷᱟᱠᱟᱥ᱾ ᱟᱹᱰᱤ ᱟᱹᱰᱤ ᱥᱟᱨᱦᱟᱣ᱾ ᱫᱩᱨᱮᱱᱞᱟᱞ ᱦᱟᱸᱥᱫᱟ, ᱟᱹᱰᱤ ᱱᱟᱯᱟᱭ ᱠᱚᱢᱮᱰᱤ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱞᱟᱭᱤᱵᱷ ᱨᱳᱥᱴᱟᱨ ᱚᱡᱚᱭ, ᱟᱹᱰᱤ ᱱᱟᱯᱟᱭ ᱵᱮᱥ ᱫᱟ᱾ ᱟᱹᱰᱤ ᱟᱹᱰᱤ ᱡᱤᱛᱮᱱ ᱢᱟᱨᱰᱤ, ᱥᱟᱨᱦᱟᱣ᱾ ᱡᱚᱵᱚᱨᱫᱚᱥᱛ ᱫᱟᱫᱟ᱾ ᱟᱹᱰᱤ ᱟᱹᱰᱤ ᱥᱟᱨᱦᱟᱣ ᱡᱚᱛᱚ᱾ ᱛᱩᱨᱠᱤ ᱦᱟᱸᱥᱫᱟ, ᱡᱚᱦᱟᱨ ᱜᱮ ᱫᱟᱫᱟ ᱦᱤᱞᱤ, ᱡᱚᱵᱚᱨᱫᱚᱥᱛ ᱠᱚᱢᱮᱰᱤ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱱᱛᱨᱟ ᱟᱹᱛᱩ ᱵᱚᱨᱥᱟ ᱠᱷᱚᱸᱰᱮ ᱵᱟᱦᱟᱫᱩᱨ ᱫᱟ, ᱠᱚᱢᱮᱰᱤ ᱵᱷᱤᱰᱤᱭᱳ ᱫᱚ ᱟᱹᱰᱤ ᱢᱚᱡᱽ ᱦᱤᱞᱳᱜ ᱜᱮ, ᱢᱚᱡᱽ ᱜᱮ ᱵᱩᱡᱷᱟᱹᱜ ᱠᱟᱱᱟ᱾ ᱵᱮᱱᱟᱣ ᱢᱮ 2025᱾ ᱨᱚᱡᱚ ᱦᱤᱞᱳᱜ ᱜᱮ ᱵᱮᱱᱟᱣ ᱢᱮ 2025, ᱨᱚᱡᱚ ᱦᱤᱞᱳᱜ ᱜᱮ᱾ ᱟᱪᱪᱷᱟ, ᱥᱟᱨᱡᱮᱱ ᱢᱩᱨᱢᱩ, ᱟᱹᱰᱤ ᱡᱚᱵᱚᱨᱫᱚᱥᱛ ᱯᱷᱟᱱᱤ ᱠᱚᱢᱮᱰᱤ ᱫᱟᱫᱟ᱾ ᱢᱚᱫᱷᱩ ᱥᱚᱨᱮᱱ, ᱞᱟᱸᱫᱟ ᱠᱟᱜᱼᱟ ᱠᱤᱱ᱾ ᱥᱟᱨᱡᱚᱱ ᱦᱮᱢᱵᱨᱚᱢ, ᱫᱟᱫᱟ ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱥᱮ ᱪᱮᱫ? ᱟᱹᱰᱤ ᱟᱹᱰᱤ ᱥᱟᱨᱦᱟᱣ᱾ ᱪᱤᱱᱛᱟᱢᱚᱬᱤ ᱥᱚᱨᱮᱱ, ᱟᱹᱰᱤ ᱱᱟᱯᱟᱭ᱾ ᱥᱭᱟᱢ ᱪᱚᱨᱚᱬ ᱢᱩᱨᱢᱩ, ᱦᱟᱵᱤᱞᱫᱟᱨ, ᱪᱚᱯᱚᱞ ᱦᱚᱨᱚᱜ ᱦᱟᱵᱤᱞᱫᱟᱨ᱾ ᱟᱪᱪᱷᱟ᱾ ᱪᱚᱯᱚᱞ ᱦᱚᱨᱚᱜ ᱦᱟᱵᱤᱞᱫᱟᱨ ᱠᱟᱱᱟ, ᱵᱟᱠᱚ ᱮᱢ ᱠᱟᱜ ᱠᱚᱣᱟ ᱵᱩᱴ ᱠᱚ, ᱟᱹᱰᱤ ᱫᱟᱭᱟ ᱜᱮ᱾ ᱟᱪᱪᱷᱟ, ᱥᱟᱝᱠᱤ ᱪᱚᱯᱤᱭᱟᱨ, ᱫᱟᱫᱟ ᱠᱚᱞᱮᱡᱽ ᱮᱰᱢᱤᱥᱚᱱ ᱠᱚᱢᱮᱰᱤ ᱵᱷᱤᱰᱤᱭᱳ ᱵᱮᱱᱟᱣ ᱵᱤᱱ ᱯᱞᱤᱡᱽ᱾ ᱟᱪᱪᱷᱟ, ᱟᱪᱪᱷᱟ, ᱠᱚᱢᱮᱱᱴ ᱢᱟᱱᱮ ᱮᱥ ᱦᱮᱢᱵᱨᱚᱢ ᱯᱨᱚᱰᱟᱠᱥᱚᱱ, ᱱᱚᱰᱮ ᱫᱟᱫᱟ ᱱᱚᱣᱟ ᱤᱫᱤ ᱠᱟᱛᱮᱫ ᱫᱚ ᱵᱷᱤᱰᱤᱭᱳ ᱟᱹᱜᱩᱭ ᱵᱤᱱ ᱪᱮ᱾ ᱱᱚᱰᱮ ᱢᱤᱫᱴᱟᱝ ᱞᱤᱝᱠ ᱠᱤᱱ ᱮᱢ ᱠᱟᱜᱼᱟ, ᱱᱚᱣᱟ ᱠᱟᱹᱴᱤᱡ ᱵᱚᱱ ᱧᱮᱞ ᱧᱚᱜ ᱞᱮᱜᱮ ᱪᱮᱫ ᱠᱟᱱᱟ ᱦᱟᱸᱜ᱾ ᱟᱪᱪᱷᱟ, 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 ᱱᱚᱰᱮ ᱥᱟᱹᱜᱩᱱ ᱵᱟᱯᱞᱟ ᱨᱮ ᱠᱷᱟᱹᱡᱟᱹᱲᱤ ᱮᱨ, ᱟᱪᱪᱷᱟ, ᱟᱪᱪᱷᱟ᱾ ᱚᱦᱚ᱾ ᱠᱷᱟᱹᱡᱟᱹᱲᱤ ᱠᱚ ᱮᱨᱮᱜᱼᱟ, ᱵᱟᱝᱟ? ᱚᱱᱠᱟ ᱜᱮ ᱟᱠᱚᱣᱟᱜ ᱱᱤᱭᱚᱢ᱾ ᱟᱠᱚᱣᱟᱜ ᱱᱤᱭᱚᱢ ᱢᱟᱱᱮ ᱠᱷᱟᱹᱡᱟᱹᱲᱤ ᱮᱨ ᱪᱮᱫ ᱱᱤᱭᱚᱢ ᱦᱟᱸᱜ? ᱪᱟᱦᱟᱵ ᱠᱟᱜ ᱡᱩᱫᱤ ᱢᱚᱪᱟ ᱨᱮ ᱵᱚᱞᱚᱱᱟ ᱥᱮ? ᱦᱳᱭ, ᱯᱟᱞᱮ ᱪᱟᱣᱞᱮ ᱵᱚᱫᱚᱞ ᱛᱮ ᱯᱟᱞᱮ ᱚᱱᱛᱮ ᱫᱚ ᱪᱟᱣᱞᱮ ᱥᱚᱴ ᱜᱮᱭᱟ᱾ ᱚᱦᱚ, ᱟᱪᱪᱷᱟ, ᱟᱪᱪᱷᱟ᱾ ᱢᱟᱱᱮ ᱠᱷᱟᱹᱡᱟᱹᱲᱤ ᱮᱨ ᱦᱩᱭᱩᱜ ᱠᱟᱱᱟ᱾ ᱮᱢᱟ, ᱦᱟᱹᱱᱤ ᱠᱷᱟᱹᱡᱟᱹᱲᱤ ᱮᱨ, ᱦᱟᱹᱱᱤ ᱪᱮᱫ ᱠᱚᱛᱮ ᱪᱟᱯᱟᱫᱮᱫ ᱦᱟᱹᱱᱤ ᱠᱚᱣᱟᱭ? ᱪᱮᱫ ᱠᱚᱛᱮ ᱪᱟᱯᱟᱫᱮᱫ ᱠᱚᱣᱟᱭ? ᱪᱮᱫ ᱠᱟᱞᱪᱟᱨ, ᱚᱠᱟ ᱥᱮᱫᱟᱜ ᱪᱮᱫ ᱠᱟᱞᱪᱟᱨ, ᱟᱹᱰᱤ ᱪᱤᱱᱛᱟᱹ ᱨᱮᱱᱟᱜ ᱠᱟᱛᱷᱟ᱾ ᱴᱷᱤᱠ ᱜᱮᱭᱟ, ᱱᱚᱣᱟ ᱤᱫᱤ ᱠᱟᱛᱮᱫ ᱵᱚᱱ, ᱡᱩᱫᱤ ᱦᱚᱸ ᱵᱮᱱᱟᱣ ᱦᱩᱭᱩᱜᱼᱟ, ᱧᱮᱞ ᱦᱩᱭᱩᱜᱼᱟ, ᱵᱮᱱᱟᱣ ᱦᱩᱭᱩᱜᱼᱟ ᱟᱜᱟᱢ ᱫᱤᱱ ᱨᱮ᱾ ᱟᱨ ᱱᱤᱛ ᱢᱟ ᱦᱟᱸᱜ, ᱱᱤᱛᱟᱜ ᱢᱤᱫᱴᱟᱝ ᱠᱟᱛᱷᱟᱧ ᱞᱟᱹᱭᱟᱯᱮ ᱛᱟᱵᱚᱱᱟ, ᱱᱤᱛ ᱢᱟ ᱦᱟᱸᱜ ᱱᱚᱜᱼᱚ ᱱᱚᱝᱠᱟ ᱞᱟᱹᱲᱦᱟᱹᱭ ᱪᱟᱹᱞᱩ ᱟᱠᱟᱱᱟ ᱵᱷᱟᱨᱚᱛ ᱯᱟᱠᱤᱥᱛᱟᱱ ᱵᱷᱤᱛᱤᱨ ᱨᱮ, ᱠᱟᱹᱴᱤᱡ ᱦᱟᱸᱜ ᱱᱟᱥᱮᱱᱟᱜ ᱜᱚᱱᱰᱚᱜᱳᱞ ᱪᱟᱹᱞᱩ ᱟᱠᱟᱱᱟ᱾ ᱚᱱᱟ ᱠᱷᱟᱹᱛᱤᱨ ᱠᱚᱢᱮᱰᱤ ᱵᱷᱤᱰᱤᱭᱳ ᱠᱚ ᱤᱧ ᱢᱟᱱᱮ ᱵᱟᱝ ᱟᱹᱜᱩ ᱥᱟᱱᱟᱧ ᱠᱟᱱᱟ᱾ ᱵᱷᱤᱰᱤᱭᱳ ᱠᱚᱫᱚ ᱥᱩᱴᱤᱝ ᱠᱟᱛᱮᱫ ᱢᱮᱱᱟᱜ ᱜᱮᱭᱟ, ᱵᱟᱝ ᱟᱹᱜᱩ ᱥᱟᱱᱟᱧ ᱠᱟᱱᱟ᱾ ᱚᱱᱟ ᱥᱟᱞᱟᱜ ᱤᱢᱳᱥᱚᱱᱟᱞ ᱠᱤᱪᱷᱤ ᱠᱚᱱᱮᱠᱴ ᱛᱟᱦᱮᱱ ᱠᱟᱱᱟ, ᱚᱱᱟ ᱤᱢᱳᱥᱚᱱᱟᱞ ᱵᱷᱤᱛᱤᱨ ᱨᱮ ᱱᱟᱣᱟ ᱠᱚ ᱟᱲᱟᱜ ᱵᱟᱝ ᱥᱟᱱᱟ ᱠᱟᱱᱟ᱾ ᱛᱚᱵᱮ ᱱᱟᱥᱮᱱᱟᱜ ᱥᱞᱳ ᱧᱚᱜ ᱞᱮᱱ ᱜᱮ ᱦᱟᱸᱜ ᱚᱱᱟ ᱠᱚ, ᱟᱫᱚ ᱦᱟᱸᱜ ᱠᱚᱢᱮᱰᱤ ᱵᱷᱤᱰᱤᱭᱳ ᱠᱚ ᱟᱲᱟᱜ ᱦᱩᱭᱩᱜᱼᱟ᱾ ᱱᱚᱜᱼᱚᱭ ᱱᱚᱝᱠᱟᱱᱟᱜ ᱵᱷᱤᱰᱤᱭᱳ ᱠᱚ ᱦᱟᱸᱜ ᱤᱧ ᱟᱹᱜᱩᱭᱟ᱾ ᱱᱩᱭ ᱡᱮ ᱠᱷᱟᱹᱡᱟᱹᱲᱤ ᱮᱨᱮᱜᱼᱟᱭ, ᱱᱩᱠᱩ ᱠᱚ ᱵᱟᱨᱮᱛᱮ ᱦᱟᱸᱜ ᱠᱟᱹᱴᱤᱡ ᱵᱟᱨ ᱯᱮ ᱯᱚᱫ ᱵᱚᱱ ᱞᱟᱹᱭ ᱧᱚᱜᱟ ᱥᱳᱥᱟᱞ ᱢᱤᱰᱤᱭᱟ ᱨᱮ᱾ ᱱᱚᱣᱟ ᱠᱚᱢᱟ ᱦᱟᱸᱜ ᱵᱮᱥ ᱵᱟᱝ ᱠᱟᱱᱟ, ᱚᱠᱟ ᱥᱮᱫᱟᱜ ᱠᱟᱞᱪᱟᱨ ᱠᱟᱱᱟ᱾ ᱛᱚ ᱟᱨᱦᱚᱸ ᱚᱱᱠᱟ ᱜᱮ ᱟᱭᱢᱟ ᱜᱟᱱ ᱵᱷᱤᱰᱤᱭᱳ ᱢᱮᱱᱟᱜ ᱠᱟᱜ ᱜᱮᱭᱟ, ᱵᱟᱝ ᱵᱮᱱᱟᱣ ᱦᱩᱭ ᱟᱠᱟᱱᱟ, ᱯᱮᱱᱰᱤᱝ ᱨᱮ᱾ ᱟᱫᱚ ᱱᱮ ᱣᱟᱨ ᱠᱚ ᱱᱟᱥᱮᱱᱟᱜ ᱤᱧ ᱦᱟᱞᱠᱟ ᱧᱚᱜ ᱦᱚᱪᱚᱣᱟᱜ ᱠᱟᱱᱟ, ᱣᱟᱨ ᱠᱚ ᱱᱟᱥᱮᱱᱟᱜ ᱠᱚᱢᱮᱱ ᱯᱚᱨᱮ ᱞᱟᱹᱲᱦᱟᱹᱭ ᱠᱚ, ᱟᱫᱚ ᱦᱟᱸᱜ ᱥᱟᱱᱟᱢ ᱞᱮᱠᱟᱱᱟᱜ ᱵᱷᱤᱰᱤᱭᱳ ᱵᱚᱱ ᱟᱹᱜᱩᱭ ᱜᱮᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱵᱤᱴᱤ ᱱᱚᱜᱼᱚ ᱱᱚᱝᱠᱟ ᱢᱤᱫ ᱫᱷᱟᱣ ᱫᱟᱹᱲᱮᱜᱼᱟᱭ, ᱢᱤᱫ ᱫᱷᱟᱣ ᱦᱤᱡᱩᱜ ᱠᱟᱱᱟᱭ, ᱢᱤᱫ ᱫᱷᱟᱣ ᱨᱟᱹᱜᱤᱜ ᱠᱟᱱᱟᱭ, ᱢᱤᱫ ᱫᱷᱟᱣ ᱨᱟᱜᱮᱜᱼᱟᱭ, ᱢᱤᱫ ᱫᱷᱟᱣ ᱞᱟᱸᱫᱟᱭᱮᱜᱼᱟᱭ, ᱱᱩᱭᱟᱜ ᱫᱚ ᱜᱮᱨᱮᱱᱴᱤ ᱵᱟᱹᱱᱩᱜᱼᱟ ᱵᱤᱴᱤ ᱞᱮᱠᱟᱱ ᱦᱚᱲ ᱠᱟᱱᱟᱭ ᱥᱮ ᱵᱤᱴᱤ ᱠᱟᱱᱟᱭ᱾ ᱟᱹᱰᱤ ᱵᱚᱠᱟ ᱜᱤᱫᱽᱨᱟᱹ ᱠᱚ ᱡᱟᱱᱟᱢ ᱠᱮᱫᱮ᱾ ᱵᱚᱠᱟ ᱜᱤᱫᱽᱨᱟᱹ ᱠᱟᱱᱟᱢ ᱥᱮ, ᱯᱟᱹᱛᱭᱟᱹᱜ ᱢᱮ᱾ ᱦᱮᱸ? ᱵᱚᱠᱟ ᱜᱤᱫᱽᱨᱟᱹ᱾ ᱵᱚᱠᱟ ᱜᱤᱫᱽᱨᱟᱹ ᱠᱟᱱᱟᱢ ᱥᱮ? ᱦᱳᱭ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱟᱹᱣᱨᱤ ᱠᱷᱚᱡ ᱜᱮ ᱡᱚᱦᱟᱨ᱾ ᱡᱚᱦᱟᱨ᱾ ᱜᱚᱰ ᱡᱚᱦᱟᱨ᱾ ᱦᱟᱱᱛᱮ ᱠᱚᱭᱚᱜ ᱠᱟᱛᱮ ᱞᱟᱸᱫᱟᱭ ᱢᱮ᱾ ᱡᱚᱦᱟᱨ᱾ ᱚᱦᱚ᱾ ᱡᱚᱦᱟᱨ᱾ ᱦᱚᱯᱚᱱ ᱦᱚᱯᱚᱱ ᱛᱤ ᱛᱮᱢ ᱱᱚᱝᱠᱟᱢ ᱡᱚᱦᱟᱨ ᱠᱮᱜᱼᱟ ᱵᱟᱝ? ᱦᱚᱯᱚᱱ ᱦᱚᱯᱚᱱ᱾ ᱚᱠᱟ ᱞᱮᱠᱟᱢ ᱡᱚᱦᱟᱨ ᱠᱮᱜᱼᱟ? ᱚᱠᱟ ᱞᱮᱠᱟᱢ ᱡᱚᱦᱟᱨ ᱠᱮᱜᱼᱟ? ᱚᱠᱟ ᱞᱮᱠᱟᱢ ᱡᱚᱦᱟᱨ ᱠᱮᱜᱼᱟ? ᱱᱚᱣᱟ ᱵᱷᱤᱲᱟᱹᱣ ᱛᱟᱢ᱾ ᱚᱱᱠᱟ ᱵᱷᱤᱲᱟᱹᱣ ᱢᱮ᱾ ᱜᱚᱰ ᱡᱚᱦᱟᱨ᱾ ᱵᱟᱭ ᱵᱟᱭ ᱟᱠᱚ ᱢᱮ ᱱᱚᱝᱠᱟ, ᱵᱟᱭ ᱵᱟᱭ᱾ ᱵᱟᱱᱟᱨ ᱛᱤ ᱛᱮ᱾